ᱥᱟᱹᱨᱤᱜᱮ ᱟᱵᱚ ᱥᱟᱱᱛᱟᱲ ᱥᱟᱶᱛᱟ ᱫᱚ ᱛᱤᱱᱟᱹᱝ ᱱᱟᱯᱟᱭᱟ, ᱛᱤᱱᱟᱹᱝ ᱥᱚᱨᱚᱲᱟ, ᱩᱱᱟᱹᱝ ᱜᱮ ᱟᱹᱫᱤᱵᱟᱹᱥᱤ ᱥᱟᱱᱛᱟᱲ ᱦᱚᱲ ᱠᱚᱠᱚ ᱱᱤᱨᱚᱲᱟ᱾ ᱱᱟᱯᱟᱭ ᱜᱮᱭᱟ ᱟᱹᱨᱤᱪᱟᱹᱞᱤ, ᱥᱚᱲᱚᱢ ᱜᱮᱭᱟ ᱥᱟᱱᱛᱟᱲ ᱡᱟᱹᱛᱤᱭᱟᱜ ᱟᱪᱟᱨ ᱵᱮᱵᱷᱟᱨ᱾ ᱮᱲᱮ ᱢᱮᱱ ᱛᱮᱜᱮ ᱵᱟᱠᱚ ᱵᱟᱰᱟᱭᱟ, ᱥᱟᱹᱨᱤ ᱠᱟᱛᱷᱟ ᱞᱟᱹᱭ ᱫᱚ ᱵᱟᱠᱚ ᱯᱟᱹᱪᱷᱞᱟᱹᱜᱼᱟ᱾ ᱥᱟᱶᱛᱟ ᱨᱮᱱᱟᱜ ᱵᱚᱸᱜᱟ ᱵᱩᱨᱩ ᱥᱮ ᱚᱲᱟᱜ ᱵᱚᱸᱜᱟ ᱵᱩᱨᱩ ᱥᱮᱵᱟ ᱫᱮᱵᱟ ᱵᱟᱠᱚ ᱦᱤᱲᱤᱧ ᱟᱠᱟᱫ ᱜᱮᱭᱟ᱾ ᱢᱮᱱᱟᱜ ᱜᱮ ᱛᱟᱵᱚᱱᱟ ᱥᱟᱶᱛᱟ ᱨᱮ ᱮᱱᱮᱡ ᱥᱮᱨᱮᱧ, ᱵᱚᱸᱜᱟ ᱵᱩᱨᱩ ᱥᱮᱨᱣᱟ ᱡᱤᱭᱟᱹᱲ ᱜᱮ ᱢᱮᱱᱟᱜ ᱜᱮᱭᱟ᱾ ᱢᱮᱱᱠᱷᱟᱱ ᱱᱤᱛᱚᱜ ᱮᱴᱟᱜ ᱥᱟᱶᱛᱟ ᱥᱟᱶ ᱡᱚᱯᱲᱟᱣ ᱠᱟᱛᱮ ᱟᱵᱚᱣᱟᱜ ᱟᱹᱨᱤᱪᱟᱹᱞᱤ ᱵᱚᱫᱚᱞᱚᱜ ᱠᱟᱱᱟ᱾ ᱵᱟᱵᱚᱱ ᱠᱩᱥᱤᱭᱟᱜ ᱠᱟᱱᱟ ᱟᱵᱚᱣᱟᱜ ᱥᱟᱶᱛᱟ᱾ ᱟᱵᱚᱨᱤᱱ ᱟᱹᱰᱤ ᱜᱮᱠᱚ ᱫᱟᱲᱮᱭᱟᱜᱼᱟ ᱵᱚᱸᱜᱟ᱾ ᱛᱤᱱᱟᱹᱝ ᱜᱟᱱ ᱦᱚᱲ ᱪᱚᱵᱚᱱ ᱦᱤᱲᱤᱧ ᱤᱫᱤᱭᱮᱫ ᱠᱚᱣᱟ ᱟᱨ ᱵᱚᱱ ᱵᱤᱵᱟᱹᱫᱚᱜ ᱠᱟᱱᱟ᱾ ᱟᱵᱚ ᱠᱚᱣᱟᱜ ᱟᱹᱨᱤᱪᱟᱹᱞᱤ ᱵᱚᱱ ᱜᱤᱝᱲᱤᱜ ᱠᱟᱱᱟ᱾ ᱱᱚᱝᱠᱟᱛᱮ ᱥᱟᱶᱛᱟ ᱨᱮ ᱪᱤᱠᱟᱹᱛᱮ ᱡᱩᱢᱤᱫ ᱵᱚᱱ ᱛᱟᱦᱮᱱᱟ? ᱩᱭᱦᱟᱹᱨ ᱜᱮ, ᱩᱭᱦᱟᱹᱨ ᱜᱮ ᱛᱟᱦᱮᱱ ᱠᱟᱱᱟ ᱢᱚᱱᱮᱨᱮ᱾ ᱟᱹᱛᱩ ᱨᱮ ᱦᱚᱲ ᱠᱚ ᱥᱟᱶ ᱠᱟᱛᱷᱟ ᱨᱟᱯᱟᱪᱟᱜ ᱥᱮ ᱟᱹᱛᱩ ᱟᱹᱛᱩ ᱨᱮ ᱵᱤᱵᱟᱹᱫᱚᱜ ᱫᱚ ᱵᱟᱭ ᱵᱩᱜᱤᱭᱟ᱾ ᱱᱚᱝᱠᱟ ᱞᱮᱱᱠᱷᱟᱱ ᱫᱤᱥᱚᱢ ᱨᱮ ᱥᱟᱱᱛᱟᱲ ᱠᱚ ᱡᱩᱢᱤᱫ ᱵᱟᱵᱚᱱ ᱛᱟᱦᱮᱸ ᱫᱟᱲᱮᱭᱟᱜᱼᱟ ᱟᱨ ᱫᱤᱥᱚᱢ ᱨᱮ ᱟᱵᱚ ᱠᱚᱣᱟᱜ ᱦᱚᱠ ᱵᱟᱵᱚᱱ ᱧᱟᱢ ᱫᱟᱲᱮᱭᱟᱜᱼᱟ᱾ ᱟᱹᱛᱩ ᱨᱮ ᱟᱵᱚ ᱠᱚ ᱥᱩᱞᱩᱠ ᱥᱩᱯᱩᱞᱩᱠ ᱛᱮ ᱟᱹᱛᱩ ᱫᱤᱥᱚᱢ ᱨᱮᱵᱚᱱ ᱛᱟᱦᱮᱱᱟ, ᱛᱚᱵᱮᱭᱮᱱᱟ ᱟᱵᱚ ᱫᱤᱥᱚᱢ ᱨᱮ ᱫᱷᱚᱨᱚᱢ ᱨᱮᱱᱟᱜ ᱦᱚᱠ ᱵᱚᱱ ᱠᱚᱭ ᱫᱟᱲᱮᱭᱟᱜᱼᱟ᱾ ᱪᱮᱫ ᱮᱢ ᱵᱷᱟᱹᱵᱤᱛᱚᱜ ᱠᱟᱱᱟ ᱟᱢ ᱫᱚ? ᱮᱱᱟᱝ ᱠᱷᱚᱱ ᱟᱢ ᱢᱟ ᱱᱚᱰᱮ ᱜᱤᱧ ᱫᱩᱲᱩᱵ ᱤᱧ ᱧᱮᱞ ᱟᱠᱟᱫ ᱢᱮᱭᱟ᱾ ᱵᱷᱟᱹᱵᱤᱛᱚᱜ ᱠᱟᱱ ᱜᱤᱭᱟᱹᱧ᱾ ᱟᱵᱚᱣᱟᱜ ᱥᱟᱱᱛᱟᱲᱟᱜ ᱠᱟᱛᱷᱟ ᱜᱤᱧ ᱵᱷᱟᱹᱵᱤᱛᱚᱜ ᱠᱟᱱᱟ᱾ ᱱᱚᱜᱼᱚᱭ ᱧᱮᱞ ᱢᱮ, ᱵᱚᱸᱜᱟ ᱵᱩᱨᱩ, ᱡᱟᱦᱮᱨ ᱜᱟᱲ ᱵᱚᱸᱜᱟ ᱵᱩᱨᱩ ᱦᱚᱸ ᱢᱤᱫ ᱫᱷᱟᱣ ᱛᱮ ᱵᱟᱵᱚᱱ ᱵᱚᱸᱜᱟ ᱵᱩᱨᱩ ᱫᱟᱲᱮᱭᱟᱜ ᱠᱟᱱᱟ᱾ ᱥᱚᱦᱨᱟᱭ ᱯᱚᱨᱚᱵᱽ ᱠᱚᱦᱚᱸ ᱧᱮᱞ ᱛᱟᱵᱚᱱ ᱢᱮ, ᱟᱵᱚ ᱟᱫᱷᱟᱱ ᱠᱚᱫᱚ ᱵᱚᱱ ᱯᱚᱨᱚᱵᱚᱜ ᱠᱟᱱᱟ ᱟᱢᱵᱟᱵᱟᱹᱥᱭᱟᱹ ᱨᱮ, ᱟᱫᱷᱟᱱ ᱠᱚᱫᱚ ᱵᱚᱱ ᱯᱚᱨᱚᱵᱚᱜ ᱠᱟᱱᱟ ᱠᱩᱱᱟᱹᱢᱤ ᱨᱮ᱾ ᱚᱱᱟ ᱞᱟᱹᱜᱤᱫ ᱛᱮᱦᱚᱸ ᱮᱯᱮᱨᱦᱮᱸᱰᱮᱡ ᱪᱟᱹᱞᱩᱜ ᱠᱟᱱᱟ᱾ ᱟᱵᱚ ᱱᱤᱛᱚᱜ ᱵᱷᱟᱨᱚᱛ ᱫᱤᱥᱚᱢ ᱨᱮ ᱵᱷᱟᱨᱚᱛ ᱥᱚᱨᱠᱟᱨ ᱴᱷᱮᱱ ᱵᱚᱱ ᱫᱟᱹᱵᱤᱭᱮᱫᱼᱟ ᱡᱮ ᱟᱵᱚ ᱢᱤᱫᱴᱟᱝ ᱫᱷᱚᱨᱚᱢ ᱠᱳᱰ ᱧᱟᱢ ᱞᱟᱹᱜᱤᱫ ᱛᱮ᱾ ᱛᱚᱵᱮ ᱫᱷᱚᱨᱚᱢ ᱠᱳᱰ ᱧᱟᱢ ᱞᱟᱹᱜᱤᱫ ᱠᱷᱟᱱ ᱫᱚ ᱟᱫᱷᱟᱱ ᱠᱚᱵᱚᱱ ᱢᱮᱱᱮᱫᱼᱟ ᱥᱟᱨᱱᱟ ᱫᱷᱚᱨᱚᱢ, ᱟᱨ ᱟᱫᱷᱟᱱ ᱠᱚᱵᱚᱱ ᱢᱮᱱᱮᱫᱼᱟ ᱵᱚᱱ ᱟᱹᱫᱤᱵᱟᱹᱥᱤ ᱫᱷᱚᱨᱚᱢ, ᱟᱫᱷᱟᱱ ᱠᱚᱫᱚ ᱵᱚᱱ ᱢᱮᱱᱮᱫᱼᱟ ᱵᱚᱱ ᱥᱟᱹᱨᱤ ᱫᱷᱚᱨᱚᱢ᱾ ᱚᱱᱟ ᱢᱟ ᱥᱟᱹᱨᱤ ᱠᱟᱛᱷᱟ ᱜᱮ᱾ ᱦᱚᱲ ᱜᱮ ᱵᱟᱵᱚᱱ ᱵᱩᱡᱷᱟᱹᱣᱮᱫ ᱱᱚᱣᱟ ᱢᱟ᱾ ᱟᱫᱚ ᱱᱚᱜᱼᱚ ᱱᱚᱝᱠᱟᱱᱟᱜ ᱮᱴᱠᱮᱴᱚᱬᱮ ᱤᱫᱤ ᱠᱟᱛᱮ ᱥᱚᱨᱠᱟᱨ ᱦᱚᱸ ᱱᱤᱛᱚᱜ ᱫᱚ ᱩᱱᱤ ᱦᱚᱸ ᱟᱡ ᱦᱚᱸ ᱢᱤᱫᱴᱟᱝ ᱮᱴᱠᱮᱴᱚᱬᱮ ᱨᱮ ᱢᱮᱱᱟᱭ ᱟᱠᱟᱫᱮᱭᱟ᱾ ᱟᱵᱚ ᱚᱠᱟ ᱫᱷᱚᱨᱚᱢ ᱠᱳᱰ ᱛᱮ ᱟᱵᱚ ᱫᱷᱚᱨᱚᱢᱮ ᱮᱢᱟ ᱵᱚᱱᱟ? ᱟᱫᱚ ᱟᱵᱚ ᱵᱤᱦᱟᱨ, ᱵᱮᱝᱜᱚᱞ, ᱳᱰᱤᱥᱟ, ᱟᱥᱟᱢ ᱡᱟᱦᱟᱸ ᱨᱮᱜᱮ ᱥᱟᱱᱛᱟᱲ ᱢᱮᱱᱟᱜ ᱵᱚᱱᱟ, ᱟᱵᱚ ᱢᱟ ᱥᱮᱭ ᱡᱟᱦᱮᱨ ᱜᱟᱲ ᱵᱚᱸᱜᱟᱜ ᱠᱚ, ᱡᱟᱦᱮᱨ ᱜᱟᱲ ᱵᱚᱱ ᱵᱚᱸᱜᱟᱜ ᱠᱟᱱᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚᱵᱚᱱ ᱵᱚᱸᱜᱟ ᱟᱠᱚ ᱠᱟᱱᱟ᱾ ᱤᱠᱷᱟᱹᱱ ᱟᱵᱚ ᱱᱤᱛᱚᱜ ᱡᱩᱫᱤ ᱫᱷᱚᱨᱚᱢ ᱠᱳᱰ ᱞᱟᱹᱜᱤᱫ ᱠᱷᱟᱱ ᱫᱚ ᱵᱷᱤᱱᱟᱹ ᱵᱷᱤᱱᱟᱹ ᱵᱚᱱ ᱫᱟᱹᱵᱤᱭᱮᱫᱼᱟ, ᱛᱚᱠᱷᱟᱱ ᱟᱵᱚ ᱵᱷᱤᱛᱤᱨ ᱨᱮ ᱡᱩᱢᱤᱫ ᱫᱚ ᱵᱟᱹᱱᱩᱜ ᱟᱹᱱᱤᱡ᱾ ᱡᱩᱫᱤ ᱱᱚᱜᱼᱚ ᱱᱚᱝᱠᱟ ᱜᱮ ᱟᱵᱚ ᱵᱷᱤᱛᱤᱨ ᱨᱮ ᱮᱯᱮᱨᱦᱮᱸᱰᱮᱡ ᱛᱟᱦᱮᱱᱟ, ᱛᱚᱵᱮ ᱪᱮᱫ ᱞᱮᱠᱟᱛᱮ ᱟᱵᱚᱣᱟᱜ ᱱᱚᱣᱟ ᱡᱟᱹᱛᱤ ᱵᱟᱧᱪᱟᱣ ᱠᱟᱛᱮ ᱛᱟᱦᱮᱱᱟ? ᱱᱚᱜᱼᱚᱭ ᱧᱮᱞ ᱢᱮ, ᱟᱵᱚ ᱱᱤᱭᱟᱹ ᱥᱩᱨ ᱨᱮᱱᱟᱜ ᱠᱟᱛᱷᱟ ᱜᱮ, ᱟᱵᱚ ᱱᱚᱛᱮ ᱨᱮ ᱟᱵᱚ ᱫᱚ ᱢᱟᱲᱟᱝ ᱱᱟᱹᱭᱛᱮ ᱪᱟᱞᱟᱣ ᱠᱟᱛᱮ ᱵᱚᱱ ᱵᱷᱟᱸᱰᱟᱱᱚᱜ ᱠᱟᱱᱟ᱾ ᱱᱤᱭᱟᱹ ᱟᱵᱚ ᱜᱟᱰᱟ ᱦᱟᱱᱟ ᱯᱟᱥᱴᱟ ᱨᱮᱜᱮ ᱢᱟᱲᱟᱝ ᱠᱚ ᱵᱷᱟᱸᱰᱟᱱᱚᱜᱼᱟ, ᱛᱟᱨᱯᱚᱨᱮ ᱡᱤᱞᱤᱧ ᱰᱟᱦᱟᱨ ᱠᱚ ᱪᱟᱞᱟᱜ ᱠᱟᱱᱟ᱾ ᱟᱨᱦᱚᱸ ᱵᱟᱯᱞᱟ ᱠᱟᱛᱷᱟ ᱞᱟᱹᱭ ᱢᱮ, ᱜᱚᱱᱯᱚᱱ ᱮᱯᱮᱢ ᱨᱮ, ᱚᱱᱟ ᱦᱚᱸ ᱱᱚᱣᱟ ᱟᱹᱛᱩ ᱨᱮᱱ ᱦᱚᱲ ᱥᱟᱞᱟᱜ ᱦᱟᱱᱟ ᱟᱹᱛᱩ ᱨᱮᱱ ᱦᱚᱲ ᱥᱟᱞᱟᱜ ᱵᱟᱝ ᱡᱚᱲᱚᱜ ᱠᱟᱱᱟ᱾ ᱟᱵᱚ ᱢᱤᱫ ᱨᱚᱠᱚᱢ ᱜᱚᱱᱯᱚᱱ ᱵᱚᱱ ᱦᱟᱛᱟᱣᱮᱫᱼᱟ, ᱢᱟᱱᱮ ᱡᱟᱦᱟᱸ ᱡᱟᱦᱟᱸ ᱜᱚᱱᱯᱚᱱ ᱦᱟᱛᱟᱣ ᱨᱮᱱᱟᱜ ᱠᱟᱛᱷᱟ, ᱟᱠᱚ ᱴᱚᱞᱟᱢ ᱪᱟᱞᱟᱣ ᱞᱮᱱᱠᱷᱟᱱ ᱜᱮ ᱩᱱᱠᱩ ᱫᱚ ᱦᱚᱭᱛᱳ ᱟᱨ ᱠᱟᱹᱴᱤᱡ ᱡᱟᱹᱥᱛᱤ ᱠᱚ ᱦᱟᱛᱟᱣᱟ, ᱵᱟᱝᱠᱷᱟᱱ ᱫᱚ ᱠᱚᱢ ᱠᱚ ᱦᱟᱛᱟᱣᱟ᱾ ᱠᱟᱛᱷᱟ ᱠᱟᱛᱷᱟ ᱨᱮ ᱜᱚᱱᱯᱚᱱ ᱤᱫᱤ ᱠᱟᱛᱮ ᱟᱵᱚ ᱵᱷᱤᱛᱤᱨ ᱨᱮ ᱨᱟᱯᱟᱪᱟᱜ᱾ ᱱᱚᱜᱼᱚ ᱱᱚᱝᱠᱟᱱᱟᱜ ᱠᱟᱛᱷᱟ ᱤᱫᱤ ᱠᱟᱛᱮ ᱜᱮ ᱪᱤᱱᱛᱟᱹ ᱨᱮᱱᱟᱜ ᱠᱟᱛᱷᱟ ᱫᱚ᱾ ᱚᱦᱚ, ᱛᱮᱦᱮᱧ ᱫᱚ ᱟᱵᱚ ᱟᱹᱛᱩ ᱨᱮ ᱯᱩᱨᱟᱹ ᱯᱟᱸᱡᱟ ᱴᱟᱠᱟ ᱠᱚ ᱦᱤᱡᱩᱜ ᱠᱟᱱᱟ᱾ ᱚᱱᱟ ᱠᱚ ᱠᱟᱛᱷᱟ ᱫᱚ ᱡᱟᱦᱟᱸ ᱟᱠᱟᱱ ᱜᱮ, ᱛᱟᱭᱚᱢ ᱛᱮ ᱵᱚᱨᱚᱱ ᱪᱚᱞᱟᱝ ᱨᱚᱯᱚᱲᱟ᱾ ᱪᱚᱞᱚ ᱚᱸᱰᱮ ᱢᱟᱲᱟᱝ ᱞᱟᱝ ᱥᱮᱱ ᱞᱮᱱ ᱜᱮ᱾ ᱴᱷᱤᱠ ᱜᱮᱭᱟ ᱛᱚᱵᱮ᱾ ᱪᱚᱞᱚ ᱞᱟᱝ᱾ ᱪᱚᱞᱚ᱾ ᱪᱚᱞᱚ᱾ ᱡᱚᱦᱟᱨ ᱜᱮ ᱢᱟᱹᱡᱷᱤ ᱵᱟᱵᱟ᱾ ᱟᱫᱚ ᱱᱟᱜ ᱦᱟᱸᱰᱮᱱᱤᱡ ᱢᱟᱹᱡᱷᱤ ᱵᱟᱵᱟ ᱡᱟᱦᱟᱸ ᱱᱟᱜ ᱮ ᱜᱷᱮᱸᱴ ᱟᱠᱟᱫ ᱞᱤᱧᱟᱹ, ᱚᱱᱟ ᱜᱮ ᱱᱟᱜ ᱞᱤᱧ ᱞᱟᱹᱭ ᱥᱟᱰᱮᱭᱮᱜᱼᱟ, ᱞᱟᱹᱭ ᱥᱚᱫᱚᱨ ᱟᱯᱮ ᱠᱟᱹᱱᱟᱹᱧ᱾ ᱟᱫᱚ ᱱᱮᱥ ᱜᱮ ᱱᱟᱜ ᱜᱚᱱ ᱟᱨ ᱯᱚᱱ ᱠᱚᱫᱚᱞᱮ ᱤᱫᱤᱭᱟ᱾ ᱵᱟᱯᱫᱷᱚᱱ, ᱴᱷᱤᱠ ᱫᱚ ᱴᱷᱤᱠ ᱜᱮᱭᱟ, ᱟᱫᱚ ᱟᱹᱞᱤᱧ ᱢᱮᱱᱮᱫ ᱛᱟᱦᱮᱱ, ᱢᱤᱫᱴᱟᱝ ᱧᱤᱫᱟᱹ ᱫᱚᱞᱤᱧ ᱡᱟᱹᱯᱤᱫ ᱟᱸᱜᱟ ᱧᱚᱜᱟ᱾ ᱟᱨ ᱱᱟᱜ ᱵᱟᱵᱟᱭ ᱞᱟᱹᱭ ᱟᱠᱟᱫ ᱞᱮᱭᱟᱭ, ᱢᱟᱱᱮ ᱥᱮᱸᱫᱽᱨᱟ ᱵᱤᱨ ᱫᱚᱞᱮ ᱵᱚᱞᱚᱱ ᱜᱮᱭᱟ, ᱥᱮ ᱪᱮᱫ ᱮᱢ ᱞᱟᱹᱭᱮᱜᱼᱟ? ᱦᱳᱭ, ᱢᱟᱱᱟᱜ ᱦᱚᱸᱞᱮ ᱤᱫᱤᱭᱟ᱾ ᱟᱨ ᱱᱚᱜᱼᱚᱭ ᱢᱟᱱᱟᱜ ᱠᱟᱛᱷᱟ ᱯᱮ ᱢᱮᱱᱮᱫ ᱫᱚ, ᱢᱟᱱᱟᱜ ᱫᱚ ᱟᱞᱮ ᱥᱮᱫ ᱵᱟᱞᱮ ᱧᱮᱞ ᱟᱠᱟᱫ, ᱱᱚᱣᱟ ᱫᱚ ᱵᱟᱞᱮ ᱮᱢ ᱫᱟᱲᱮᱭᱟᱜ ᱜᱮᱭᱟ᱾ ᱟᱨ ᱟᱞᱮ ᱥᱮᱱ ᱫᱚ ᱪᱟᱹᱞᱩ ᱟᱠᱟᱱ ᱜᱮᱭᱟ ᱢᱟᱱᱟᱜ ᱫᱚ᱾ ᱢᱟᱱᱟᱜ ᱫᱚ ᱱᱤᱦᱟᱹᱛᱤ ᱞᱮ ᱤᱫᱤ ᱜᱮᱭᱟ, ᱟᱨ ᱟᱞᱮ ᱥᱮᱱ ᱫᱚ ᱪᱚᱞ ᱟᱠᱟᱱ ᱜᱮᱭᱟ᱾ ᱪᱚᱞ ᱟᱠᱟᱱ ᱜᱮᱭᱟ ᱟᱨ ᱵᱚᱱ ᱤᱫᱤ ᱜᱮᱭᱟ ᱵᱚᱱ᱾ ᱟᱪᱪᱷᱟ, ᱵᱚᱭᱦᱟ ᱠᱚ, ᱟᱫᱚ ᱱᱚᱝᱠᱟ ᱵᱚᱱ ᱮᱢᱟ ᱠᱚᱣᱟ? ᱦᱮᱸ? ᱵᱟᱝ, ᱵᱟᱵᱚᱱ ᱮᱢᱟ ᱠᱚᱣᱟ᱾ ᱟᱵᱚ ᱵᱚᱱ ᱮᱢᱟ ᱠᱚᱣᱟ᱾ ᱟᱨ ᱟᱵᱚ ᱵᱚᱱ ᱮᱢᱟ ᱠᱚᱣᱟ ᱠᱤ? ᱵᱟᱵᱚᱱ ᱮᱢᱟ ᱠᱚᱣᱟ᱾ ᱟᱨ ᱱᱚᱣᱟ ᱢᱟ, ᱚᱱᱟ ᱢᱚᱱ ᱨᱟᱡᱟ ᱨᱟᱹᱡᱤ ᱧᱟᱯᱟᱢ ᱠᱚᱣᱟ ᱢᱟ, ᱟᱞᱮ ᱦᱚᱸ ᱱᱚᱝᱠᱟᱱᱟᱜ ᱦᱚᱸ ᱵᱟᱝ ᱞᱮ ᱮᱢ ᱟᱠᱟᱫ ᱚᱠᱟ ᱨᱮᱦᱚᱸ᱾ ᱟᱨ ᱱᱚᱝᱠᱟᱱᱟᱜ ᱠᱚᱫᱚ ᱞᱟᱹᱭᱟᱵᱤᱱ ᱵᱟᱝᱞᱮ ᱮᱢ ᱫᱟᱲᱮᱭᱟᱜᱼᱟ᱾ ᱵᱟᱝ ᱜᱚᱢᱠᱮ, ᱟᱞᱮ ᱫᱚ ᱢᱟᱱᱟ ᱫᱚᱞᱮ ᱤᱫᱤ ᱜᱮᱭᱟ᱾ ᱢᱚᱱ ᱨᱟᱡᱟ ᱨᱟᱹᱡᱤᱱ ᱟᱨ ᱵᱟᱝ ᱚᱨ ᱛᱤᱯᱤᱭᱮᱱ, ᱟᱹᱞᱤᱧ ᱫᱚ ᱢᱟᱱᱟ ᱫᱚᱞᱤᱧ ᱤᱫᱤᱭᱟ ᱟᱨ ᱤᱫᱤ ᱜᱮᱭᱟᱞᱤᱧ᱾ ᱥᱮ ᱪᱮᱫ ᱵᱤᱱ ᱞᱟᱹᱭᱮᱫᱼᱟ? ᱢᱟᱱᱟ ᱫᱚᱞᱮ ᱤᱫᱤ ᱜᱮᱭᱟ᱾ ᱦᱮᱸ, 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 ᱦᱮᱸ᱾ ᱵᱟᱝᱟ, ᱟᱞᱮ ᱫᱚ ᱱᱮᱥ ᱫᱚ ᱢᱟᱱᱟᱜ ᱫᱚ ᱵᱟᱞᱮ ᱮᱢᱚᱜ ᱜᱮᱭᱟ᱾ ᱥᱮᱫᱟᱭ ᱠᱷᱚᱱ ᱱᱤᱝᱠᱟᱹ ᱜᱮᱞᱮ ᱧᱮᱞ ᱟᱹᱜᱩ ᱟᱠᱟᱫᱼᱟ᱾ ᱱᱚᱝᱠᱟᱱᱟᱜ ᱠᱚᱢᱟ ᱵᱟᱞᱮ ᱮᱢ ᱟᱠᱟᱫ ᱛᱤᱥ ᱦᱚᱸ ᱟᱞᱮ ᱢᱟ᱾ ᱟᱵᱚ ᱦᱚᱸ ᱵᱟᱵᱚᱱ ᱮᱢ ᱟᱠᱟᱫ ᱟᱨ ᱟᱵᱚ ᱦᱚᱸ ᱵᱟᱵᱚᱱ ᱟᱹᱜᱩ ᱟᱠᱟᱫ ᱚᱠᱟ ᱠᱷᱚᱱ᱾ ᱚᱱᱟ ᱛᱮᱜᱮᱧ ᱢᱮᱱᱮᱫ, ᱵᱟᱵᱚᱱ ᱮᱢᱟ ᱠᱚ ᱜᱮᱭᱟ ᱱᱩᱠᱩ ᱦᱚᱸ᱾ ᱵᱟᱵᱚᱱ ᱮᱢᱟ ᱠᱚᱣᱟ ᱯᱨᱟ᱾ ᱵᱟᱝᱟ, ᱤᱧ ᱜᱮᱛᱚ ᱵᱟᱝ ᱤᱧ ᱞᱟᱹᱭᱟ, ᱵᱟᱵᱚᱱ ᱮᱢᱟ ᱠᱚᱣᱟ ᱟᱫᱚ᱾ ᱟᱫᱚ ᱜᱚᱢᱠᱮ ᱠᱚ ᱱᱚᱝᱠᱟ, ᱟᱯᱮ ᱢᱟᱹᱡᱷᱤ ᱵᱟᱵᱟ ᱫᱚ ᱞᱟᱹᱭ ᱥᱟᱰᱮ ᱯᱮ, ᱟᱞᱮ ᱫᱚ ᱨᱮᱵᱮᱱ ᱫᱚ ᱵᱟᱝ ᱚᱱᱟ ᱨᱮᱫᱚ᱾ ᱱᱤᱭᱟᱹ ᱫᱚ ᱥᱮᱫᱟᱭ ᱟᱵᱚ ᱡᱟᱦᱟᱸ ᱵᱚᱱ ᱧᱮᱞ ᱞᱮᱫ ᱛᱟᱦᱮᱸᱫ, ᱟᱫᱚ ᱟᱵᱚ ᱵᱟᱵᱚᱱ ᱡᱚᱢ ᱟᱠᱟᱫ, ᱵᱟᱠᱷᱟᱱ ᱵᱟᱵᱚᱱ ᱮᱢ ᱟᱠᱟᱫ᱾ ᱵᱟᱵᱚᱱ ᱮᱢ ᱟᱠᱟᱫ᱾ ᱚᱱᱟᱜᱮ ᱟᱵᱚ ᱚᱱᱟ ᱞᱮᱠᱟᱛᱮ ᱤᱧ ᱫᱩᱧ ᱢᱮᱱᱮᱫᱼᱟ, ᱵᱟᱝ ᱵᱚᱱ ᱮᱢᱚᱜᱼᱟ᱾ ᱚ, ᱢᱟ ᱛᱚᱵᱮ ᱴᱷᱤᱠ ᱜᱮᱭᱟ᱾ ᱱᱚᱣᱟ ᱜᱮ ᱟᱞᱮ ᱢᱟᱹᱡᱷᱤ ᱵᱟᱵᱟᱧ ᱞᱟᱹᱭ ᱟᱭᱟ᱾ ᱮᱭ ᱜᱤᱫᱽᱨᱟᱹ, ᱟᱢ ᱵᱟᱵᱟ ᱛᱟᱠᱚ ᱫᱚ? ᱯᱟᱛᱟ ᱧᱮᱞ ᱠᱤᱱ ᱪᱟᱞᱟᱣ ᱠᱟᱱᱟ᱾ ᱪᱮᱫ ᱵᱤᱱ ᱪᱤᱠᱟᱹᱭᱮᱫᱼᱟ ᱟᱹᱵᱤᱱ? ᱮᱱᱮᱡ᱾ ᱚᱠᱟᱨᱮ ᱵᱤᱱ ᱮᱱᱮᱡ? ᱦᱟᱸᱰᱮ ᱵᱟᱦᱟ ᱠᱚ ᱮᱱᱮᱡ ᱠᱟᱱ ᱫᱚ, ᱵᱟᱦᱟ ᱮᱱᱮᱡ ᱫᱚ ᱵᱟᱵᱤᱱ ᱪᱟᱞᱟᱣ ᱞᱮᱱᱟ? ᱵᱟᱹᱞᱤᱧ ᱥᱮᱱ ᱞᱮᱱᱟ᱾ ᱟᱪᱪᱷᱟ, ᱚᱞᱪᱤᱠᱤ ᱵᱤᱱ ᱵᱟᱲᱟᱭᱟ? ᱤᱧ ᱫᱩᱧ ᱵᱟᱰᱟᱭᱟ᱾ ᱦᱟᱹᱱᱤ, ᱦᱟᱹᱱᱤ, ᱟᱢ ᱵᱟᱲᱟᱭᱟ? ᱵᱟᱝ ᱜᱮ᱾ ᱢᱟᱥᱮ ᱰᱟᱠ ᱢᱮᱥᱮ᱾ ᱚ, ᱚᱛ, ᱚᱜ, ᱚᱝ, ᱚᱞ, ᱟ, ᱟᱜ, ᱟᱡ, ᱟᱝ᱾ ᱚ, ᱚᱞ, ᱟ᱾ ᱴᱷᱤᱠ ᱜᱮᱭᱟ, ᱴᱷᱤᱠ ᱜᱮᱭᱟ᱾ ᱥᱤᱧᱚᱛ ᱫᱤᱥᱚᱢ ᱨᱮᱱ ᱥᱟᱱᱟᱢ ᱟᱹᱫᱤᱵᱟᱹᱥᱤ ᱥᱟᱨᱱᱟ ᱠᱳᱰ ᱧᱟᱢ ᱞᱟᱹᱜᱤᱫ ᱛᱮ ᱥᱚᱨᱠᱟᱨ ᱴᱷᱮᱱ ᱠᱚ ᱫᱟᱹᱵᱤᱭᱮᱫᱼᱟ᱾ ᱱᱚᱣᱟ ᱠᱟᱛᱷᱟ ᱵᱤᱱ ᱵᱟᱲᱟᱭᱟ ᱥᱮ ᱵᱟᱝ? ᱵᱟᱵᱤᱱ ᱵᱟᱲᱟᱭᱟ? ᱵᱟᱝ ᱜᱮ᱾ ᱟᱹᱵᱤᱱ ᱚᱞᱚᱜ ᱠᱟᱱᱟ ᱵᱤᱱ? ᱦᱳᱭ᱾ ᱥᱴᱟᱭᱯᱮᱱᱰ ᱵᱤᱱ ᱧᱟᱢᱮᱜᱼᱟ? ᱦᱳᱭ᱾ ᱟᱫᱚ ᱥᱴᱟᱭᱯᱮᱱᱰ ᱢᱟᱵᱤᱱ ᱧᱟᱢᱮᱜᱼᱟ, ᱟᱫᱚ ᱠᱷᱟᱹᱞᱤ ᱱᱤᱱᱟᱹᱜ ᱠᱟᱛᱷᱟᱧ ᱞᱟᱹᱭ ᱟᱹᱵᱤᱱ ᱠᱟᱱᱟ, ᱟᱵᱚ ᱟᱹᱫᱤᱵᱟᱹᱥᱤ ᱠᱚ ᱞᱟᱹᱜᱤᱫ ᱛᱮ ᱡᱩᱫᱤ ᱥᱟᱨᱱᱟ ᱠᱳᱰ ᱵᱟᱵᱚᱱ ᱧᱟᱢᱟ, ᱛᱚᱠᱷᱟᱱ ᱱᱚᱜᱼᱚᱭ ᱡᱮ ᱥᱴᱟᱭᱯᱮᱱᱰ ᱟᱨ ᱵᱟᱝᱠᱷᱟᱱ ᱱᱚᱜᱼᱚᱭ ᱡᱮ ᱮᱱᱮᱡ ᱥᱮᱨᱮᱧ ᱡᱟᱦᱟᱸ ᱟᱹᱵᱤᱱ ᱵᱤᱱ ᱮᱱᱮᱡ ᱠᱟᱱᱟ ᱵᱤᱱ, ᱥᱮᱨᱮᱧᱮᱜᱼᱟ ᱵᱤᱱ, ᱱᱚᱣᱟ ᱠᱚᱦᱚᱸ ᱢᱤᱫ ᱫᱤᱱ ᱦᱤᱞᱳᱜ ᱢᱩᱪᱟᱹᱫᱚᱜᱼᱟ᱾ ᱥᱟᱱᱛᱟᱲ ᱢᱮᱱᱛᱮ ᱢᱟᱱᱮ ᱩᱯᱨᱩᱢ ᱜᱮ ᱵᱟᱝ ᱛᱟᱦᱮᱱᱟ᱾ ᱱᱚᱣᱟ ᱠᱟᱛᱷᱟ ᱵᱤᱱ ᱵᱟᱲᱟᱭᱟ ᱥᱮ ᱵᱟᱝ? ᱟᱪᱪᱷᱟ, ᱴᱷᱤᱠ, ᱟᱹᱵᱤᱱ ᱵᱟᱹᱵᱤᱱ ᱞᱟᱹᱭ ᱫᱟᱲᱮᱭᱟᱜ ᱠᱟᱱᱟ, ᱛᱚᱵᱮ ᱟᱢ ᱵᱟᱵᱟ ᱥᱟᱞᱟᱜ ᱜᱮ ᱧᱟᱯᱟᱢᱤᱧ ᱦᱮᱡ ᱞᱮᱱ ᱛᱟᱦᱮᱸᱫ᱾ ᱦᱮᱡ ᱞᱮᱱᱠᱷᱟᱱ ᱞᱟᱹᱭᱟᱭ ᱵᱤᱱ, ᱠᱷᱚᱡᱮ ᱠᱟᱱ ᱛᱟᱦᱮᱸᱫ᱾ ᱦᱮᱸ, ᱦᱮᱸ᱾ ᱞᱟᱹᱭᱟᱭ ᱵᱤᱱ ᱛᱚ? ᱦᱮᱸ, ᱞᱟᱹᱭᱟᱭ ᱵᱤᱱ᱾ ᱢᱟ ᱛᱚᱵᱮ ᱤᱧ ᱫᱚᱧ ᱪᱟᱞᱟᱜ᱾ ᱦᱮᱸ᱾ ᱛᱤᱱᱟᱹᱜ ᱮᱢ ᱵᱟᱲᱟᱭᱟ? ᱪᱮᱫ ᱦᱚᱸ ᱵᱟᱢ ᱵᱟᱲᱟᱭᱟ᱾ ᱞᱟᱹᱭᱮᱫᱼᱟᱭ, ᱟᱹᱰᱤ ᱜᱟᱱᱤᱧ ᱵᱟᱲᱟᱭᱟ᱾ ᱟᱢ ᱫᱚᱢ ᱵᱟᱲᱟᱭᱟ᱾ ᱥᱮᱫᱟᱭ ᱠᱷᱚᱱ ᱛᱚᱧ ᱧᱮᱞ ᱟᱠᱟᱫ, ᱤᱱᱟᱹᱧ ᱵᱟᱲᱟᱭᱟ ᱥᱮ? ᱟᱫᱚ ᱪᱮᱫ, ᱤᱧ ᱫᱚ ᱱᱟᱣᱟ ᱠᱟᱛᱷᱟᱧ ᱞᱟᱹᱭᱮᱫᱼᱟ ᱥᱮ? ᱢᱟᱥᱮ ᱛᱚᱵᱮ ᱞᱟᱹᱭ ᱢᱮ, ᱵᱚᱸᱜᱟ ᱦᱟᱺᱰᱤ ᱚᱠᱟ ᱥᱮᱱ ᱠᱷᱚᱱ ᱠᱚ ᱪᱚᱰᱚᱨᱟ? ᱟᱢ ᱞᱟᱹᱭ ᱢᱮ᱾ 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 ᱤᱧ ᱢᱟᱧ ᱵᱟᱲᱟᱭᱟ, ᱵᱚᱸᱜᱟ ᱦᱟᱺᱰᱤ ᱢᱟ ᱡᱚᱡᱚᱢ ᱥᱮᱱ ᱠᱷᱚᱱ ᱞᱮᱸᱜᱟ ᱥᱮᱫ ᱞᱮ ᱪᱚᱰᱚᱨ ᱤᱫᱤᱭᱟ᱾ ᱵᱟᱰᱟᱭᱟᱢ᱾ ᱟᱞᱮ ᱥᱮᱱ ᱫᱚ ᱞᱮᱸᱜᱟ ᱠᱷᱚᱱᱟᱜ ᱡᱚᱡᱚᱢ ᱥᱮᱱ ᱦᱟᱺᱰᱤ ᱫᱚᱠᱚ ᱵᱚᱸᱜᱟᱭᱟ᱾ ᱭᱟ ᱯᱟᱨᱟ, ᱵᱚᱸᱜᱟ ᱤᱧ ᱥᱮᱱᱮ ᱥᱟᱢᱟᱝ ᱠᱟᱜᱼᱟ, ᱚᱱᱟ ᱟᱭᱟᱜ ᱥᱟᱢᱟᱝ ᱨᱤᱧ ᱮᱢᱟᱭ ᱠᱟᱱᱟ ᱵᱚᱸᱜᱟ᱾ ᱧᱮᱞ ᱟᱠᱟᱫᱮᱭᱟᱢ ᱵᱚᱸᱜᱟ? ᱟᱢᱮᱢ ᱧᱮᱞ ᱟᱠᱟᱫᱮᱭᱟ? ᱭᱟ, ᱵᱚᱸᱜᱟ ᱦᱟᱜ ᱨᱩᱯ ᱫᱚᱢ ᱧᱮᱞ ᱟᱠᱟᱫᱼᱟ? ᱭᱟ, ᱵᱚᱸᱜᱟ ᱫᱚ ᱵᱟᱠᱚ ᱧᱮᱞᱚᱜᱼᱟ᱾ ᱵᱚᱸᱜᱟ ᱫᱚ ᱩᱱᱠᱩᱣᱟᱜ ᱨᱩᱯ ᱫᱚ ᱵᱟᱢ ᱧᱮᱞ ᱧᱟᱢᱟ᱾ ᱮᱠᱫᱚᱢ ᱥᱟᱹᱨᱤ ᱠᱟᱛᱷᱟ᱾ ᱵᱚᱸᱜᱟ ᱫᱚ ᱵᱟᱠᱚ ᱧᱮᱞᱚᱜᱼᱟ, ᱵᱚᱸᱜᱟ ᱦᱟᱜ ᱨᱩᱯ ᱫᱚ ᱵᱟᱹᱱᱩᱜ ᱟᱹᱱᱤᱡ᱾ ᱚᱱᱟ ᱛᱮᱜᱮ ᱛᱚ ᱫᱟᱨᱮ, ᱫᱷᱤᱨᱤ, ᱚᱛ ᱨᱮᱵᱚᱱ ᱵᱚᱸᱜᱟ ᱵᱩᱨᱩᱭ, ᱚᱱᱟ ᱜᱮᱵᱚᱱ ᱵᱟᱛᱟᱣᱟ᱾ ᱟᱨ ᱥᱮᱫᱟᱭ ᱠᱷᱚᱱᱟᱜ ᱪᱮᱫ ᱞᱮᱠᱟ ᱦᱮᱡ ᱟᱹᱜᱩ ᱟᱠᱟᱱᱟ, ᱚᱱᱟ ᱜᱮᱵᱚᱱ ᱢᱟᱱᱟᱣ ᱵᱟᱛᱟᱣᱟ᱾ ᱦᱳᱭ ᱛᱚ᱾ ᱡᱟᱦᱟᱸ ᱟᱞᱮ ᱥᱮᱫᱟᱭ ᱠᱷᱚᱱ ᱞᱮ ᱧᱮᱞ ᱟᱹᱜᱩ ᱠᱟᱜᱼᱟ, ᱤᱱᱟᱹ ᱵᱚᱸᱜᱟ ᱵᱩᱨᱩ, ᱤᱱᱟᱹ ᱜᱮᱛᱚ ᱟᱞᱮ ᱦᱚᱸ ᱢᱟᱱᱟᱣ ᱵᱟᱛᱟᱣᱮᱫ, ᱚᱱᱠᱟ ᱜᱮᱞᱮ ᱠᱟᱹᱢᱤ ᱠᱟᱱᱟ᱾ ᱱᱤᱛᱚᱜ ᱫᱚ ᱛᱟᱯᱟᱢ ᱠᱷᱟᱹᱯᱟᱹᱨᱤᱭᱟᱹᱜ ᱨᱮᱱᱟᱜ ᱚᱠᱛᱚ ᱫᱚ ᱵᱟᱝ ᱠᱟᱱᱟ᱾ ᱟᱵᱚᱣᱟᱜ ᱩᱯᱨᱩᱢ ᱪᱮᱫ ᱞᱮᱠᱟ ᱛᱮᱵᱚᱱ ᱫᱚᱦᱚᱭᱟ, ᱚᱱᱟ ᱜᱮᱵᱚᱱ ᱠᱟᱹᱢᱤᱭᱟ᱾ ᱱᱚᱣᱟ ᱵᱷᱟᱨᱚᱛ ᱫᱤᱥᱚᱢ ᱨᱮ ᱥᱚᱨᱠᱟᱨ ᱟᱵᱚᱣᱟᱜ ᱫᱷᱚᱨᱚᱢᱮ ᱢᱟᱱᱟᱣ ᱞᱮᱠᱷᱟᱱ ᱟᱵᱚᱣᱟᱜ ᱩᱯᱨᱩᱢ ᱛᱟᱦᱮᱱᱟ᱾ ᱟᱨ ᱟᱵᱚᱣᱟᱜ ᱥᱟᱨᱱᱟ ᱫᱷᱚᱨᱚᱢ ᱵᱷᱟᱨᱚᱛ ᱥᱚᱨᱠᱟᱨ ᱢᱟᱱᱟᱣ ᱞᱟᱹᱜᱤᱫ ᱛᱮ ᱟᱵᱚ ᱡᱟᱦᱮᱨ ᱜᱟᱲ ᱨᱮᱵᱚᱱ ᱱᱮᱦᱚᱨᱚᱜᱼᱟ᱾ ᱫᱩᱠ ᱵᱤᱯᱚᱫ ᱨᱮ ᱟᱵᱚ ᱡᱟᱦᱮᱨ ᱜᱟᱲ ᱨᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ ᱴᱷᱮᱱ ᱱᱮᱦᱚᱨ ᱠᱟᱛᱮ ᱟᱵᱚᱣᱟᱜ ᱫᱩᱠ ᱵᱤᱯᱚᱫ ᱥᱟᱦᱟ ᱟᱠᱟᱱᱟ᱾ ᱱᱚᱜᱼᱚᱭ ᱫᱟᱨᱟᱭ ᱠᱟᱱ 2021 ᱥᱮᱨᱢᱟ ᱱᱚᱣᱟ ᱢᱟᱹᱱᱢᱤ ᱞᱮᱠᱷᱟ ᱨᱮ ᱟᱵᱚᱣᱟᱜ ᱫᱷᱚᱨᱚᱢ ᱠᱳᱰ ᱛᱟᱦᱮᱱ ᱞᱟᱹᱜᱤᱫ ᱛᱮ ᱫᱮᱞᱟ ᱵᱚᱱ ᱡᱟᱦᱮᱨ ᱜᱟᱲ ᱨᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ ᱴᱷᱮᱱ ᱟᱵᱚ ᱵᱚᱱ ᱜᱚᱰ ᱡᱚᱦᱟᱨᱚᱜᱼᱟ ᱟᱨ ᱱᱚᱣᱟ ᱠᱟᱹᱢᱤ ᱟᱵᱚᱣᱟᱜ ᱥᱟᱹᱜᱩᱱ ᱠᱚ᱾ ᱟᱢ ᱴᱷᱮᱱ ᱜᱤᱧ ᱦᱮᱡ ᱧᱚᱜ ᱞᱮᱱ ᱛᱟᱦᱮᱸᱫ᱾ ᱪᱮᱫ ᱫᱚᱨᱠᱟᱨᱮᱢ ᱦᱮᱡ ᱞᱮᱱ ᱛᱟᱦᱮᱸᱫ ᱥᱮ? ᱦᱳᱭ, ᱚᱱᱟ ᱛᱟᱞᱟ ᱨᱚᱯᱚᱲ ᱧᱚᱜ ᱠᱚᱜᱼᱟ ᱦᱩᱱᱟᱹᱝ ᱱᱟᱥᱮᱱᱟᱜ᱾ ᱚᱦᱚ᱾ ᱚᱱᱟ ᱠᱚᱞᱮ ᱢᱟᱜ ᱟᱠᱟᱫᱼᱟ ᱥᱮ, ᱱᱚᱣᱟ ᱠᱚᱜᱮ ᱢᱟᱜ ᱥᱚᱡᱷᱮ ᱧᱚᱜ, ᱥᱟᱭᱤᱡ ᱧᱚᱜ ᱦᱩᱭᱩᱜ ᱠᱟᱱᱟ᱾ ᱦᱚᱸ, ᱛᱚᱵᱮ ᱪᱚᱞᱚ ᱚᱲᱟᱜ ᱥᱮᱫ ᱨᱮᱜᱮ᱾ ᱫᱮᱞᱟ, ᱱᱚᱛᱮ ᱨᱮᱜᱮ, ᱱᱚᱣᱟ ᱪᱮᱭᱟᱨ ᱥᱮᱫ ᱨᱮᱜᱮ ᱫᱩᱲᱩᱵ᱾ ᱦᱳᱭ, ᱪᱮᱫ ᱜᱟᱞᱢᱟᱨᱟᱣ ᱮᱢ ᱞᱟᱹᱭᱮᱫ ᱛᱟᱦᱮᱸ ᱫᱚ, ᱢᱟᱥᱮ ᱞᱟᱹᱭ ᱜᱚᱫ ᱛᱟᱞᱟᱝ ᱢᱮ᱾ ᱦᱳᱭ, ᱜᱟᱞᱢᱟᱨᱟᱣ ᱫᱚ ᱜᱟᱞᱢᱟᱨᱟᱣ ᱜᱮ᱾ ᱤᱧ ᱱᱚᱣᱟ ᱜᱟᱞᱢᱟᱨᱟᱣ ᱤᱫᱤ ᱠᱟᱛᱮᱧ ᱦᱮᱡ ᱟᱠᱟᱱᱟ ᱟᱢ ᱴᱷᱮᱱ ᱫᱚ᱾ ᱤᱧᱤᱧ ᱢᱮᱱᱮᱫᱼᱟ, ᱟᱵᱚ ᱟᱹᱛᱩ ᱨᱮᱱ ᱦᱚᱲ ᱦᱩᱱᱟᱹᱝ ᱡᱚᱴᱟᱣ ᱠᱟᱛᱮ ᱡᱟᱦᱮᱨ ᱜᱟᱲ ᱨᱮ ᱟᱵᱚ ᱦᱩᱱᱟᱹᱝ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱴᱷᱮᱱ ᱦᱩᱱᱟᱹᱝ ᱵᱚᱱ ᱠᱟᱹᱴᱤᱡ ᱵᱚᱱ ᱱᱮᱦᱚᱨ ᱠᱚᱣᱟ᱾ ᱪᱮᱫ ᱞᱟᱹᱜᱤᱫ? ᱱᱮᱦᱚᱨ ᱫᱚ ᱱᱚᱣᱟ ᱤᱫᱤ ᱠᱟᱛᱮ ᱵᱚᱱ ᱱᱮᱦᱚᱨᱚᱜᱼᱟ, ᱱᱚᱜᱼᱚᱭ ᱱᱤᱛᱚᱜ ᱟᱵᱚ ᱥᱟᱨᱱᱟ ᱫᱷᱚᱨᱚᱢ ᱵᱷᱟᱨᱚᱛ ᱥᱚᱨᱠᱟᱨ ᱢᱟᱱᱟᱣ ᱵᱟᱛᱟᱣ ᱤᱫᱤ ᱠᱟᱛᱮ, ᱟᱫᱚ ᱡᱟᱦᱮᱨ ᱜᱟᱲ ᱨᱮ ᱟᱵᱚ ᱱᱮᱦᱚᱨ ᱡᱚᱦᱟᱨ ᱞᱮᱱᱠᱷᱟᱱ ᱵᱚᱱ, ᱯᱟᱞᱮ ᱵᱷᱟᱨᱚᱛ ᱥᱚᱨᱠᱟᱨ ᱟᱵᱚᱣᱟᱜ ᱱᱚᱣᱟ ᱥᱟᱨᱱᱟ ᱠᱳᱰᱮ ᱮᱢᱟ ᱵᱚᱱᱟ᱾ ᱤᱧ ᱢᱟ ᱱᱚᱝᱠᱟ ᱵᱟᱹᱧ ᱧᱮᱞ ᱟᱠᱟᱫᱼᱟ᱾ ᱧᱮᱞ ᱢᱟ ᱵᱟᱢ ᱧᱮᱞ ᱵᱟᱲᱟ ᱟᱠᱟᱫ, ᱚᱱᱟ ᱢᱟ ᱴᱷᱤᱠ ᱠᱟᱛᱷᱟ ᱜᱮᱢ ᱢᱮᱱᱮᱫᱼᱟ᱾ ᱟᱫᱚ ᱚᱱᱠᱟᱱᱟᱜ ᱠᱟᱛᱷᱟ ᱞᱟᱝ ᱨᱚᱯᱚᱲ ᱞᱮᱱᱠᱷᱟᱱ, ᱱᱚᱜᱼᱚᱭ ᱟᱵᱚ ᱟᱹᱛᱩ ᱴᱚᱞᱟ ᱯᱟᱲᱟ ᱠᱚᱨᱮ ᱡᱟᱦᱟᱸ ᱛᱤᱥ ᱠᱚᱨᱮ ᱦᱚᱲ ᱠᱚᱵᱚᱱ ᱨᱩᱣᱟᱹᱜ ᱟᱵᱚᱱ, ᱦᱟᱹᱥᱩᱜ ᱟᱵᱚᱱ, ᱠᱤ ᱵᱟᱝᱠᱷᱟᱱ ᱡᱟᱦᱟᱱᱟᱜ ᱱᱚᱝᱠᱟᱱᱟᱜ ᱨᱳᱜᱽ ᱟᱡᱟᱨ ᱵᱮᱢᱟᱨ ᱠᱚ ᱡᱩᱫᱤ ᱱᱚᱝᱠᱟ ᱵᱚᱲᱚ ᱥᱚᱲᱚ ᱦᱤᱡᱩᱜ ᱞᱮᱠᱟᱱᱟᱜ ᱠᱟᱛᱷᱟ ᱠᱚ ᱡᱩᱫᱤ ᱨᱟᱠᱟᱵ ᱠᱷᱟᱱ, ᱩᱱ ᱡᱚᱠᱷᱟᱜ ᱦᱚᱸ ᱟᱵᱚ ᱡᱟᱦᱮᱨ ᱜᱟᱲ ᱨᱮ ᱫᱟᱜ ᱠᱚᱵᱚᱱ ᱥᱟᱵᱟ, ᱵᱟᱝᱠᱷᱟᱱ ᱵᱚᱸᱜᱟ ᱵᱩᱨᱩ ᱠᱚ ᱰᱟᱠᱟᱣ ᱠᱟᱛᱮ ᱵᱚᱸᱜᱟ ᱵᱩᱨᱩ ᱴᱷᱮᱱ ᱵᱚᱱ ᱱᱮᱦᱚᱨᱚᱜ ᱠᱟᱱᱟ, ᱚᱱᱟ ᱠᱚᱦᱚᱸ ᱴᱮᱠᱟᱣ ᱫᱟᱨᱟᱢᱚᱜ ᱠᱟᱱ ᱜᱮᱭᱟ᱾ ᱚᱱᱟ ᱢᱟ ᱦᱩᱭᱩᱜ ᱠᱟᱱ ᱜᱮᱭᱟ, ᱫᱩᱠ ᱵᱤᱯᱚᱫ ᱢᱟ, ᱫᱟᱜ ᱥᱟᱵ ᱠᱚᱢᱟ᱾ ᱟᱫᱚ ᱚᱱᱠᱟᱱᱟᱜ ᱠᱟᱹᱢᱤ ᱡᱮᱛᱮ ᱵᱮᱲᱮ ᱟᱵᱚᱣᱟᱜ ᱢᱟᱨᱟᱝ ᱢᱟᱨᱟᱝ ᱮᱴᱠᱮᱴᱚᱬᱮ ᱠᱚ ᱡᱤᱱᱤᱥ ᱠᱚ ᱡᱮᱛᱮ ᱵᱮᱲᱮ ᱟᱵᱚᱣᱟᱜ ᱢᱟᱱᱮ ᱥᱚᱞᱦᱮᱜ ᱠᱟᱱᱟ, ᱛᱚᱵᱮ ᱛᱮᱦᱮᱧ ᱟᱵᱚ ᱥᱟᱨᱱᱟ ᱠᱳᱰ ᱞᱟᱹᱜᱤᱫ ᱛᱮ ᱡᱮᱛᱮ ᱵᱮᱲᱮ ᱵᱷᱟᱨᱚᱛ ᱥᱚᱨᱠᱟᱨ ᱴᱷᱮᱱ ᱟᱵᱚ ᱵᱚᱱ ᱫᱟᱹᱵᱤᱭᱮᱫᱼᱟ, ᱱᱚᱣᱟ ᱠᱟᱛᱷᱟ ᱥᱟᱹᱨᱤ ᱦᱚᱪᱚ ᱞᱟᱹᱜᱤᱫ ᱟᱵᱚᱨᱮᱱ ᱵᱚᱸᱜᱟ ᱵᱩᱨᱩ ᱠᱚᱢᱟ ᱦᱩᱱᱟᱹᱝ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱜᱮ ᱡᱟᱦᱮᱨ ᱜᱟᱲ ᱨᱮ ᱱᱩᱠᱩ ᱤᱫᱤ ᱠᱟᱛᱮ ᱜᱮ ᱦᱟᱸᱜ ᱥᱟᱨᱱᱟ ᱫᱷᱚᱨᱚᱢ ᱛᱟᱵᱚᱱ᱾ ᱟᱫᱚ ᱱᱩᱠᱩ ᱴᱷᱮᱱ ᱜᱮ ᱱᱚᱣᱟ ᱠᱟᱛᱷᱟ ᱵᱚᱱ ᱟᱯᱚᱛᱤᱭᱟ᱾ ᱚᱱᱟ ᱤᱫᱤ ᱠᱟᱛᱮ ᱜᱮ ᱤᱧ ᱫᱚ ᱟᱹᱛᱩ ᱟᱹᱛᱩ ᱨᱮ ᱦᱚᱲ ᱠᱚᱧ ᱦᱚᱦᱚ ᱟᱠᱚ ᱠᱟᱱᱟ, ᱟᱨ ᱟᱢ ᱦᱟᱸᱜ ᱛᱟᱵᱚᱱ ᱱᱟᱭᱠᱮ ᱦᱤᱥᱟᱹᱵ ᱛᱮ ᱟᱢᱤᱧ ᱵᱟᱲᱟᱭ ᱦᱚᱪᱚᱭᱮᱫ ᱢᱮᱭᱟ᱾ ᱟᱫᱚ ᱟᱢ ᱦᱚᱸᱢ ᱨᱮᱵᱮᱱ ᱞᱮᱱ ᱛᱟᱵᱚᱱ ᱠᱷᱟᱱ ᱜᱮ ᱦᱟᱸᱜ ᱵᱚᱸᱜᱟ ᱵᱩᱨᱩ ᱫᱚ ᱜᱟᱱᱚᱜ ᱛᱟᱵᱚᱱᱟ᱾ ᱚᱱᱟᱜᱮ ᱪᱮᱫ ᱮᱢ ᱢᱮᱱᱮᱜᱼᱟ? ᱦᱳᱭ, ᱟᱫᱚ ᱟᱢ ᱪᱮᱫ ᱦᱟᱸᱜ ᱮᱢ ᱢᱮᱱᱮᱜᱼᱟ? ᱱᱚᱣᱟ ᱪᱮᱛᱟᱱ ᱨᱮ ᱵᱚᱱ ᱠᱟᱹᱢᱤ ᱞᱟᱹᱜᱤᱫ ᱟᱢᱟᱜ ᱢᱚᱱᱮ ᱫᱟᱲᱮᱭᱟᱜᱼᱟ ᱥᱮ ᱵᱟᱝ? ᱟᱫᱚ ᱡᱩᱫᱤ ᱯᱮ ᱢᱮᱱᱮᱫ ᱠᱷᱟᱱ ᱫᱚ ᱵᱚᱱ ᱠᱟᱹᱢᱤᱭᱟ᱾ ᱦᱳᱭ, ᱚᱱᱟ ᱠᱟᱛᱷᱟ ᱜᱮ᱾ ᱟᱪᱪᱷᱟ, ᱴᱷᱤᱠᱟ ᱛᱚᱵᱮ᱾ ᱟᱢ ᱢᱟ ᱦᱟᱸᱜ ᱤᱧ ᱵᱟᱲᱟᱭ ᱦᱚᱪᱚ ᱠᱮᱫ ᱢᱮᱭᱟ᱾ ᱦᱚᱸ᱾ ᱤᱧ ᱟᱨ ᱟᱵᱚ ᱴᱚᱞᱟ ᱠᱚᱨᱮᱱ ᱱᱩᱠᱩ ᱦᱚᱲ ᱠᱚ ᱠᱟᱹᱴᱤᱡ ᱤᱧ ᱵᱟᱲᱟᱭ ᱧᱚᱜ ᱦᱚᱪᱚ ᱠᱚᱣᱟ᱾ ᱛᱚᱵᱮ ᱟᱢ ᱥᱟᱯᱲᱟᱣ ᱨᱮ ᱛᱟᱦᱮᱱ ᱛᱟᱵᱚᱱ ᱢᱮ᱾ ᱦᱳᱭ᱾ ᱦᱳᱭ, ᱛᱚᱵᱮ ᱤᱧ ᱥᱟᱯᱲᱟᱜᱼᱟ᱾ ᱛᱚᱵᱮ ᱤᱱᱟᱹᱜ ᱠᱟᱛᱷᱟ ᱜᱮ᱾ ᱦᱳᱭ, ᱤᱱᱟᱹᱜ ᱠᱟᱛᱷᱟ ᱜᱮ᱾ ᱦᱳᱭ, ᱢᱟ ᱛᱚᱵᱮ, ᱦᱮᱸ? ᱦᱚᱸ, ᱦᱚᱸ, ᱢᱟ᱾ ᱡᱚᱦᱟᱨ ᱜᱮ᱾ ᱡᱚᱦᱟᱨ ᱜᱮ᱾ ᱟᱹᱰᱤ ᱟᱹᱰᱤ ᱮᱢ ᱥᱟᱹᱨᱫᱤ ᱠᱟᱱᱟ ᱵᱟ? ᱦᱳᱭ, ᱡᱳᱨᱥᱳᱨ ᱯᱩᱨᱟᱹᱧ ᱪᱷᱩᱴᱟᱹᱣ ᱠᱟᱱᱟ᱾ ᱟᱪᱪᱷᱟ, ᱤᱧ ᱢᱤᱫᱴᱟᱝ ᱫᱚᱨᱠᱟᱨᱤᱧ ᱦᱮᱡ ᱞᱮᱱ ᱛᱟᱦᱮᱸᱫ᱾ ᱤᱧ ᱫᱚ ᱦᱤᱡᱩᱜ ᱨᱮᱱᱟᱜ ᱞᱟᱹᱠᱛᱤ ᱫᱚ ᱱᱚᱣᱟ ᱠᱟᱱ ᱛᱤᱧᱟ ᱡᱮ ᱜᱚᱴᱟ ᱜᱟᱰᱟ ᱯᱟᱨᱚᱢ ᱠᱚᱨᱮᱱ ᱦᱚᱲ ᱠᱚ ᱡᱚᱛᱚ ᱠᱚᱠᱚ ᱥᱟᱯᱲᱟᱣ ᱠᱟᱛᱮ ᱠᱚ ᱦᱮᱡ ᱪᱟᱵᱟ ᱟᱠᱟᱱᱟ᱾ ᱟᱵᱚᱣᱟᱜ ᱥᱟᱨᱱᱟ ᱫᱷᱚᱨᱚᱢ ᱟᱨ ᱥᱟᱨᱱᱟ ᱠᱳᱰ ᱧᱟᱢ ᱞᱟᱹᱜᱤᱫ ᱛᱮ ᱵᱷᱟᱨᱚᱛ ᱥᱚᱨᱠᱟᱨ ᱴᱷᱮᱱ ᱡᱟᱦᱟᱸ ᱵᱚᱱ ᱫᱟᱹᱵᱤᱭᱮᱫᱼᱟ, ᱱᱚᱣᱟ ᱜᱮ ᱡᱟᱦᱮᱨ ᱜᱟᱲ ᱨᱮ ᱢᱟᱨᱟᱝ ᱵᱩᱨᱩ ᱡᱟᱦᱮᱨ ᱟᱭᱳ ᱴᱷᱮᱱ ᱵᱚᱱ ᱱᱮᱦᱚᱨᱚᱜᱼᱟ᱾ ᱚᱱᱟ ᱤᱫᱤ ᱠᱟᱛᱮᱫ ᱜᱮ ᱤᱧ ᱟᱯᱮ ᱠᱚᱧ ᱠᱷᱚᱡᱮᱫ ᱯᱮᱭᱟ᱾ ᱟᱨ ᱱᱚᱜᱼᱚᱭ ᱡᱮ ᱟᱵᱚ ᱟᱹᱛᱩ ᱴᱚᱞᱟ ᱯᱟᱲᱟ ᱨᱮ ᱡᱟᱦᱟᱸ ᱢᱟᱱᱮ ᱜᱟᱰᱟ ᱯᱟᱨᱚᱢ ᱟᱵᱚ ᱱᱚᱣᱟ ᱥᱟᱦᱟᱨ ᱨᱮᱱ ᱦᱚᱲ ᱠᱚ ᱵᱷᱤᱛᱤᱨ ᱨᱮ ᱡᱟᱦᱟᱱᱟᱜ ᱢᱟᱱᱮ ᱵᱤᱦᱟ ᱵᱟᱯᱞᱟ ᱠᱚᱨᱮ ᱟᱵᱚᱣᱟᱜ ᱟᱹᱨᱤᱪᱟᱹᱞᱤ ᱵᱟᱠᱷᱟᱱ ᱨᱟᱭᱨᱤᱛ ᱠᱚᱨᱮ ᱟᱵᱚ ᱵᱚᱱ ᱮᱯᱮᱨ ᱦᱮᱸᱰᱮᱡᱚᱜ ᱠᱟᱱᱟ, ᱚᱱᱟ ᱠᱚᱵᱚᱱ ᱵᱚᱱᱫ ᱟᱵᱚᱱ ᱟᱨ ᱡᱚᱛᱚ ᱜᱮ ᱥᱟᱹᱢᱤᱞᱟᱭ ᱛᱮᱵᱚᱱ ᱠᱟᱹᱢᱤᱭᱟᱵᱚᱱ᱾ ᱟᱨ ᱱᱚᱣᱟ ᱠᱚ ᱤᱫᱤ ᱠᱟᱛᱮᱫ ᱜᱮ ᱟᱵᱚ ᱢᱟᱱᱮ ᱡᱩᱢᱤᱫᱚᱜ ᱦᱩᱭᱩᱜ ᱫᱚᱨᱠᱟᱨᱚᱜ ᱠᱟᱱ ᱛᱟᱵᱚᱱᱟ᱾ ᱚᱱᱟ ᱠᱷᱟᱹᱛᱤᱨ ᱛᱮᱜᱮ, ᱟᱪᱪᱷᱟ, ᱱᱚᱣᱟ ᱠᱚ ᱠᱟᱛᱷᱟ ᱨᱮ ᱟᱢ ᱪᱮᱫ ᱞᱮᱠᱟ, ᱴᱷᱤᱠᱮᱢ ᱵᱩᱡᱷᱟᱹᱣᱮᱫᱼᱟ ᱥᱮ ᱵᱟᱝ? ᱚᱱᱟ ᱢᱟ ᱵᱮᱥ ᱢᱟ ᱵᱮᱥ ᱜᱮ, ᱱᱚᱣᱟ ᱫᱚ ᱟᱵᱚᱣᱟᱜ ᱜᱮ᱾ ᱦᱳᱭ, ᱚᱱᱟ ᱠᱷᱟᱹᱛᱤᱨ ᱜᱤᱧ ᱢᱮᱱᱮᱫᱼᱟ᱾ ᱟᱨ ᱛᱚᱵᱮ ᱡᱚᱛᱚ ᱜᱮ ᱚᱸᱰᱮ ᱵᱚᱱ ᱥᱮᱴᱮᱨᱚᱜᱼᱟ ᱟᱨ ᱵᱚᱱ ᱱᱮᱦᱚᱨ ᱡᱚᱦᱟᱨᱚᱜᱼᱟ᱾ ᱛᱤᱱ ᱨᱮ? ᱱᱚᱜᱼᱚᱭ ᱡᱚᱛᱚ ᱠᱚ ᱦᱮᱡ ᱪᱟᱵᱟᱭᱮᱱᱟ, ᱥᱮᱴᱮᱨ ᱪᱟᱵᱟ ᱟᱠᱟᱱᱟ ᱠᱚ᱾ ᱱᱤᱛᱚᱜ? ᱦᱳᱭ, ᱱᱤᱛ ᱜᱮ᱾ ᱟᱨ ᱱᱤᱛᱚᱜ ᱠᱷᱟᱱ ᱫᱚ ᱵᱟᱹᱧ ᱥᱚᱢᱚᱭᱚᱜᱼᱟ᱾ ᱦᱟᱱᱮ ᱡᱷᱟᱹᱱᱴᱤ ᱮᱴᱮᱫ ᱠᱚ ᱟᱹᱰᱤ ᱢᱟᱨᱟᱝ ᱢᱮᱱᱟᱜ ᱛᱤᱧᱟᱹ᱾ ᱟᱪᱪᱷᱟ, ᱦᱳ ᱛᱚᱵᱮ᱾ ᱟᱢ ᱜᱮ ᱥᱚᱢᱚᱭ ᱧᱮᱞ ᱢᱮ, ᱡᱩᱫᱤ ᱥᱚᱢᱚᱭᱚᱜ ᱠᱟᱱ ᱠᱷᱟᱱᱮᱢ ᱦᱟᱸᱜ, ᱛᱚᱵᱮ ᱥᱮᱱᱚᱜ ᱢᱮ᱾ ᱢᱟ ᱛᱚᱵᱮ ᱤᱱᱠᱟᱹ ᱜᱮ᱾ ᱵᱟᱝ᱾ ᱵᱚᱞ ᱮᱱᱮᱡ ᱫᱚ ᱵᱟᱝ, ᱥᱮ ᱪᱮᱫ ᱞᱮᱠᱟ? ᱪᱮᱫ, ᱚᱠᱟᱨᱮ? ᱭᱟ, ᱵᱚᱞ ᱮᱱᱮᱡ ᱯᱟᱨᱟ ᱦᱩᱭᱩᱜ ᱠᱟᱱᱟ ᱛᱤᱲᱟᱹ ᱨᱮ᱾ ᱵᱚᱞ ᱮᱱᱮᱡ ᱛᱤᱲᱟᱹ ᱨᱮ ᱦᱩᱭᱩᱜ ᱠᱟᱱᱟ? ᱦᱳᱭ, ᱵᱟᱠᱚ ᱞᱟᱹᱭ ᱠᱟᱜ ᱢᱮ? ᱵᱟᱹᱧ ᱵᱟᱲᱟᱭ ᱜᱚᱫ ᱠᱟᱜᱼᱟ ᱯᱟᱨᱟ᱾ ᱭᱟ, ᱛᱮᱦᱮᱧ ᱟᱵᱚᱣᱟᱜ ᱯᱩᱭᱞᱩ ᱨᱮ ᱢᱮᱱᱟᱜᱼᱟ᱾ ᱮ ᱦᱮ, ᱛᱚᱵᱮ ᱠᱷᱟᱱ ᱢᱟ ᱪᱟᱞᱟᱣ ᱦᱩᱭᱩᱜᱼᱟ᱾ ᱮ ᱵᱟᱯᱟ, ᱞᱚᱜᱚᱱ ᱥᱟᱡᱟᱜ ᱢᱮ᱾ ᱞᱚᱜᱚᱱ ᱢᱟ ᱵᱟᱠᱷᱟᱱ ᱵᱤᱞᱚᱢᱚᱜᱼᱟ᱾ ᱭᱟ, ᱛᱮᱦᱮᱧ ᱵᱚᱞ ᱮᱱᱮᱡ ᱦᱚᱸ ᱦᱩᱭᱩᱜ ᱠᱟᱱᱟ ᱟᱨ ᱰᱷᱟᱹᱵᱩᱞ ᱦᱚᱸ ᱦᱩᱭᱩᱜᱼᱟ ᱫᱷᱤᱱᱟᱹᱝ᱾ ᱚ, ᱫᱷᱤᱱᱟᱹᱝ ᱟᱨᱚ ᱰᱷᱟᱹᱵᱩᱞ ᱦᱩᱭᱩᱜᱼᱟ? ᱭᱟ, ᱵᱟᱝ, ᱵᱟᱠᱚ ᱞᱟᱹᱭ ᱠᱟᱜ ᱢᱮ, ᱢᱟᱥᱮ᱾ ᱪᱟᱞᱟᱜ ᱠᱟᱱᱟ ᱦᱟᱯᱮ᱾ ᱞᱚᱜᱚᱱᱮᱢ ᱥᱟᱡᱟᱜᱼᱟ, ᱵᱩᱡᱷᱟᱹᱣ? ᱩᱰᱤ ᱞᱚᱜᱚᱱ, ᱱᱚᱜᱼᱚᱭ ᱱᱤᱛ ᱜᱮ᱾ ᱞᱚᱜᱚᱱ ᱠᱟᱱᱟ ᱠᱚ, ᱦᱟᱸᱰᱮ ᱠᱚ ᱥᱟᱡᱟᱣ ᱯᱮᱨᱮᱡ ᱟᱠᱟᱱᱟ᱾ ᱠᱟᱠᱟ, ᱵᱟᱝᱟ ᱟᱹᱵᱤᱱ? ᱵᱟᱝ, ᱟᱹᱞᱤᱧ ᱫᱚ ᱦᱟᱸᱰᱮ ᱠᱟᱹᱢᱤ ᱢᱮᱱᱟᱜᱼᱟ᱾ ᱟᱨ ᱡᱚᱛᱚ ᱦᱚᱲ ᱠᱚ ᱥᱟᱡᱟᱣ ᱦᱩᱭᱮᱱ ᱜᱮᱭᱟ, ᱯᱟᱨᱟ ᱟᱹᱵᱤᱱ ᱵᱟᱝ ᱟᱹᱵᱤᱱ? ᱪᱤᱠᱟᱹ, ᱪᱮᱫ ᱠᱟᱹᱢᱤ ᱢᱮᱱᱟᱜᱼᱟ? ᱦᱟᱸᱰᱮ ᱡᱟᱦᱮᱨ ᱜᱟᱲ ᱨᱮ ᱵᱚᱸᱜᱟ ᱵᱩᱨᱩ ᱴᱷᱮᱱ ᱱᱮᱦᱚᱨᱚᱜ᱾ ᱛᱮᱦᱮᱧ ᱯᱟᱨᱟ ᱡᱚᱛᱚ ᱦᱚᱲ ᱵᱚᱞ ᱮᱱᱮᱡ ᱠᱚ ᱥᱮᱱᱚᱜ ᱠᱟᱱᱟ᱾ ᱦᱚᱸ, ᱟᱯᱮ ᱪᱟᱞᱟᱜ ᱛᱟᱵᱚᱱ ᱯᱮ᱾ ᱦᱮᱸ, ᱪᱚᱞᱚ, ᱪᱚᱞᱚ᱾ ᱚ, ᱴᱷᱤᱠ ᱜᱮᱭᱟ, ᱢᱟ ᱛᱚᱵᱮ᱾ ᱱᱩᱠᱩ ᱦᱚᱲ ᱥᱟᱞᱟᱜ ᱵᱟᱝ ᱜᱟᱱᱚᱜᱼᱟ᱾ ᱱᱤᱛ ᱜᱮ ᱱᱩᱭ ᱦᱚᱲᱮ ᱢᱮᱛᱟᱫᱤᱧᱟ ᱱᱚᱰᱮ ᱡᱟᱦᱮᱨ ᱜᱟᱲ ᱵᱚᱸᱜᱟ ᱵᱩᱨᱩ ᱴᱷᱮᱱ ᱱᱮᱦᱚᱨᱚᱜ ᱠᱷᱟᱱᱮ ᱢᱮᱛᱟᱫᱤᱧᱟ ᱠᱟᱹᱢᱤ ᱢᱮᱱᱟᱜ ᱛᱟᱭᱟ᱾ ᱵᱚᱞ ᱮᱱᱮᱡ ᱠᱷᱟᱱ ᱧᱮᱞᱮ ᱢᱮ ᱦᱟᱱᱮ ᱱᱤᱛᱮ ᱫᱟᱹᱲ ᱟᱠᱟᱫ ᱥᱟᱸᱜᱮ ᱥᱟᱝ᱾ ᱦᱳ, ᱴᱷᱤᱠ ᱜᱮᱭᱟ, ᱡᱟᱦᱟᱸ ᱦᱩᱭᱩᱜᱼᱟ ᱦᱩᱭᱩᱜᱼᱟ, ᱚᱱᱟ ᱫᱚ ᱢᱟᱨᱟᱝ ᱵᱩᱨᱩ ᱡᱟᱦᱮᱨ ᱟᱭᱳ ᱪᱮᱛᱟᱱ ᱨᱮ ᱱᱤᱨᱵᱷᱚᱨ᱾ ᱤᱧ ᱫᱚ ᱤᱧᱟᱹᱜ ᱠᱟᱹᱢᱤ ᱨᱤᱧ ᱞᱟᱦᱟᱜᱼᱟ᱾ ᱥᱴᱟᱨᱴ ᱜᱚᱫ ᱢᱮ, ᱥᱴᱟᱨᱴ ᱜᱚᱫ ᱢᱮ᱾ ᱛᱤᱸᱜᱩᱭ ᱢᱮ, ᱛᱤᱸᱜᱩᱭ ᱢᱮ᱾ ᱱᱚᱰᱮ ᱫᱚ ᱵᱟᱭ ᱛᱤᱸᱜᱩ ᱫᱟᱲᱮᱭᱟᱜ ᱠᱟᱱᱟ᱾ ᱦᱟᱸᱰᱮ ᱠᱷᱟᱱ ᱫᱚ ᱤᱱᱠᱟᱹᱛᱮ ᱛᱤᱸᱜᱩ ᱜᱚᱫ ᱟᱠᱟᱫ᱾ ᱭᱟ, ᱪᱤᱠᱟᱹᱭᱮᱱᱟ? ᱪᱤᱠᱟᱹᱭᱮᱱᱟ? ᱱᱚᱰᱮ ᱠᱷᱟᱱ ᱫᱚ ᱵᱟᱭ ᱛᱤᱸᱜᱩᱭᱮᱫᱼᱟ᱾ ᱭᱟ ᱠᱚᱲᱟ, ᱦᱤᱡᱩᱜ ᱯᱮᱭᱟ᱾ ᱦᱤᱡᱩᱜ ᱯᱮ᱾ ᱭᱟ, ᱞᱚᱜᱚᱱ ᱦᱚᱦᱚ ᱟᱠᱚ ᱢᱮ ᱛᱚᱵᱮ᱾ ᱦᱚᱸ, ᱦᱚᱦᱚ ᱟᱠᱚ ᱠᱟᱹᱱᱟᱹᱧ ᱯᱟᱨᱟ᱾ ᱦᱤᱡᱩᱜ ᱯᱮ, ᱦᱤᱡᱩᱜ ᱯᱮ᱾ ᱡᱚᱦᱟᱨ ᱜᱚᱸᱥᱟᱭ ᱫᱷᱚᱨᱢᱚ, ᱟᱹᱫᱤᱢ ᱢᱟᱱᱣᱟ ᱯᱤᱞᱪᱩ ᱵᱟᱵᱟ ᱯᱤᱞᱪᱩ ᱟᱭᱳ, ᱡᱟᱱᱟᱢ ᱛᱚᱨᱟ ᱠᱷᱚᱱ ᱜᱮ ᱟᱢᱜᱮ ᱢᱟᱹᱱᱢᱤ ᱡᱤᱵᱚᱱ ᱨᱮ ᱥᱩᱠ ᱛᱮ ᱠᱩᱥᱤ ᱨᱟᱹᱥᱠᱟᱹ ᱛᱮ ᱵᱟᱧᱪᱟᱣ ᱞᱟᱹᱜᱤᱫ ᱫᱤᱥᱚᱢ ᱮᱢ ᱞᱮᱫᱟ᱾ ᱟᱢᱜᱮ ᱫᱷᱚᱨᱢᱚ ᱩᱯᱨᱩᱢ ᱦᱚᱪᱚ ᱞᱮᱱᱟᱢ ᱯᱤᱞᱪᱩ ᱛᱤᱠᱤᱱ ᱴᱷᱮᱱ᱾ ᱯᱤᱞᱪᱩ ᱵᱟᱵᱟ ᱜᱮ ᱥᱟᱨ ᱫᱚᱭ ᱛᱮᱨᱟᱝ ᱞᱮᱫ ᱛᱮ ᱥᱟᱨᱟᱣᱱᱟ ᱵᱤᱨ ᱛᱟᱞᱟ ᱥᱟᱹᱨᱤ ᱥᱟᱨᱡᱚᱢ ᱫᱟᱨᱮ ᱵᱩᱴᱟᱹ ᱨᱮ ᱧᱩᱨ ᱞᱮᱱᱟ᱾ ᱚᱸᱰᱮ ᱜᱮ ᱟᱢᱜᱮ ᱫᱷᱚᱨᱢᱚ ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚ ᱥᱟᱶᱛᱮᱢ ᱩᱯᱮᱞ ᱞᱮᱱᱟ᱾ ᱤᱱᱟᱹ ᱦᱤᱞᱳᱜ ᱠᱷᱚᱱ ᱜᱮ ᱡᱟᱦᱮᱨ ᱜᱟᱲ ᱨᱮ ᱟᱢᱜᱮ ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚ ᱢᱮᱱᱛᱮ ᱞᱮ ᱥᱮᱵᱟ ᱫᱮᱵᱟ ᱟᱹᱜᱩᱭᱮᱫ ᱯᱮᱭᱟ᱾ ᱟᱨ ᱟᱢᱜᱮ ᱥᱮᱨᱢᱟ ᱟᱲᱟᱝ ᱠᱷᱚᱱᱮᱢ ᱢᱮᱱ ᱞᱮᱫᱼᱟ, ᱱᱚᱣᱟ ᱥᱟᱨᱡᱚᱢ ᱫᱟᱨᱮ ᱵᱩᱴᱟᱹ ᱨᱮᱜᱮ ᱥᱮᱵᱟ ᱫᱮᱵᱟᱭᱤᱧ ᱯᱮ᱾ ᱵᱩᱫᱽᱫᱷᱤ ᱫᱤᱥᱟᱹ ᱟᱫᱚᱜ ᱵᱮᱲᱟ ᱨᱮ, ᱫᱩᱠ ᱵᱤᱯᱚᱫ ᱨᱮ ᱧᱩᱨᱩᱜ ᱵᱮᱲᱟ ᱨᱮ, ᱡᱟᱦᱮᱨ ᱜᱟᱲ ᱨᱮ ᱱᱮᱦᱚᱨᱚᱜ ᱯᱮ, ᱫᱩᱠ ᱫᱩᱧ ᱥᱟᱦᱟᱭᱟ᱾ ᱡᱚᱦᱟᱨ ᱜᱚᱸᱥᱟᱭ ᱢᱟᱨᱟᱝ ᱵᱩᱨᱩ ᱡᱟᱦᱮᱨ ᱟᱭᱳ, ᱢᱚᱬᱮ ᱠᱚ ᱛᱩᱨᱩᱭ ᱠᱚ, ᱛᱮᱦᱮᱧ ᱫᱩᱠ ᱢᱩᱦᱤᱢ ᱨᱮᱞᱮ ᱧᱩᱨ ᱟᱠᱟᱱᱟ᱾ ᱱᱚᱣᱟ ᱥᱤᱧᱚᱛ ᱫᱤᱥᱚᱢ ᱨᱮ ᱟᱹᱫᱤᱢ ᱢᱟᱱᱣᱟ ᱠᱟᱛᱮ ᱫᱷᱚᱨᱚᱢ ᱨᱮᱱᱟᱜ ᱢᱟᱱᱟᱣ ᱵᱟᱛᱟᱣ ᱥᱚᱨᱠᱟᱨ ᱴᱷᱮᱱ ᱵᱟᱹᱱᱩᱜ ᱟᱱᱟ᱾ ᱛᱮᱦᱮᱧ ᱟᱞᱮ ᱞᱮ ᱡᱚᱦᱟᱨ ᱟᱛᱮ ᱞᱮ ᱱᱮᱦᱚᱨᱚᱜ ᱠᱟᱱᱟ, ᱡᱮᱢᱚᱱ ᱟᱞᱮᱭᱟᱜ ᱥᱟᱨᱱᱟ ᱫᱷᱚᱨᱚᱢ ᱱᱚᱣᱟ ᱥᱤᱧᱚᱛ ᱫᱤᱥᱚᱢ ᱥᱚᱨᱠᱟᱨ ᱟᱢᱟᱜ ᱦᱟᱦᱟᱲᱟ ᱫᱟᱲᱮᱛᱮ ᱢᱟᱱᱟᱣ ᱵᱟᱛᱟᱣ ᱢᱟ᱾ 221 ᱢᱟᱹᱱᱢᱤ ᱞᱮᱠᱷᱟ ᱨᱮ ᱥᱟᱨᱱᱟ ᱫᱷᱚᱨᱚᱢ ᱠᱳᱰ ᱠᱚᱞᱚᱢ ᱟᱹᱰᱤ ᱞᱚᱜᱚᱱ ᱛᱮ ᱵᱷᱟᱨᱚᱛ ᱥᱚᱨᱠᱟᱨᱮ ᱮᱢᱚᱜ ᱢᱟ᱾ ᱚᱱᱟ ᱥᱟᱶᱛᱮ ᱱᱚᱣᱟ ᱡᱟᱦᱮᱨ ᱜᱟᱲ ᱨᱤᱱ ᱡᱟᱦᱟᱸ ᱜᱮ ᱵᱚᱸᱜᱟ ᱵᱩᱨᱩ ᱠᱚ ᱥᱮᱵᱟ ᱫᱮᱵᱟ ᱯᱮ ᱧᱟᱢᱮᱫᱼᱟ, ᱡᱚᱛᱚ ᱠᱚᱴᱷᱮᱱ ᱜᱮᱞᱮ ᱱᱮᱦᱚᱨ ᱟᱯᱮ ᱠᱟᱱᱟ, ᱱᱚᱣᱟ ᱫᱤᱥᱚᱢ ᱥᱤᱧᱚᱛ ᱥᱮ ᱵᱷᱟᱨᱚᱛ ᱨᱮ ᱟᱹᱫᱤᱵᱟᱹᱥᱤ ᱥᱟᱱᱛᱟᱲ ᱠᱚᱣᱟᱜ ᱩᱯᱨᱩᱢ ᱫᱚ ᱡᱟᱭᱡᱩᱜᱽ ᱛᱟᱦᱮᱱ ᱢᱟ, ᱥᱟᱨᱱᱟ ᱫᱷᱚᱨᱚᱢ ᱡᱟᱭᱡᱩᱜᱽ ᱡᱤᱭᱟᱹᱲ ᱛᱟᱦᱮᱱ ᱢᱟ, ᱥᱟᱶᱛᱮ ᱮᱱᱮᱡ ᱥᱮᱨᱮᱧ, ᱞᱟᱭᱼᱞᱟᱠᱪᱟᱨ, ᱚᱞ ᱨᱚᱲ ᱡᱟᱭᱡᱩᱜᱽ ᱡᱤᱭᱟᱹᱲ ᱛᱟᱦᱮᱱ ᱢᱟ᱾ ᱢᱟ ᱮᱱᱠᱷᱟᱱ ᱡᱚᱦᱟᱨ᱾